So hello guys, good morning ᱟᱨ ᱟᱯᱮ ᱡᱚᱛᱚ ᱠᱚ ᱡᱚᱦᱟᱨ ᱟᱨ ᱥᱟᱹᱜᱩᱱ ᱫᱟᱨᱟᱢ ᱢᱮᱱᱟᱜᱼᱟ ᱨᱟᱡᱮᱥ ᱥᱚᱨᱮᱱ ᱚᱯᱷᱤᱥᱤᱭᱟᱞ ᱭᱩᱴᱤᱭᱩᱵ ᱪᱮᱱᱮᱞ ᱨᱮ᱾ ᱟᱨ ᱛᱤᱦᱤᱧᱟᱜ ᱵᱷᱤᱰᱤᱭᱳ ᱫᱚ ᱢᱤᱫᱴᱮᱡ ᱟᱯᱠᱟᱢᱤᱝ ᱵᱷᱤᱰᱤᱭᱳ ᱞᱮᱠᱟᱛᱤᱧ ᱦᱮᱡ ᱟᱠᱟᱱᱟ, ᱟᱨ ᱡᱟᱦᱟᱸ ᱵᱷᱤᱰᱤᱭᱳ ᱫᱚ ᱠᱟᱱᱟ ᱞᱟᱠᱷᱟᱱ ᱥᱚᱨᱮᱱᱟᱜ᱾ ᱛᱚ ᱫᱮᱞᱟ ᱱᱚᱣᱟ ᱵᱷᱤᱰᱤᱭᱳ ᱠᱮ ᱵᱟᱨᱮ ᱛᱮᱵᱚᱱ ᱵᱟᱲᱟᱭᱟ ᱠᱤ ᱚᱠᱟᱴᱟᱜ ᱭᱩᱴᱤᱭᱩᱵ ᱪᱮᱱᱮᱞ ᱨᱮ ᱱᱚᱣᱟ ᱵᱷᱤᱰᱤᱭᱳ ᱦᱟᱸᱜ ᱠᱚ ᱨᱤᱞᱤᱡᱟ, ᱭᱟᱱᱤ ᱠᱚ ᱟᱯᱞᱳᱰᱟ, ᱚᱱᱟ ᱠᱮ ᱵᱟᱨᱮ ᱛᱮᱵᱚᱱ ᱵᱟᱲᱟᱭᱟ᱾ ᱛᱚ ᱱᱚᱣᱟ ᱫᱚ ᱢᱤᱫᱴᱮᱡ ᱦᱩᱭᱩᱜ ᱠᱟᱱᱟ JM unique creation YouTube channel ᱢᱮᱱᱟᱜᱼᱟ, ᱚᱱᱟ ᱨᱮ ᱱᱚᱣᱟ ᱵᱷᱤᱰᱤᱭᱳ ᱫᱚᱠᱚ ᱟᱯᱞᱳᱰᱟ ᱟᱨ ᱟᱹᱰᱤ ᱞᱚᱜᱚᱱ ᱦᱟᱸᱜ ᱵᱚᱱ ᱧᱮᱞ ᱧᱟᱢᱟ ᱱᱚᱣᱟ ᱵᱷᱤᱰᱤᱭᱳ ᱦᱚᱸ᱾ ᱛᱚ ᱞᱤᱨᱤᱠᱥ ᱱᱚᱣᱟ ᱜᱟᱱᱟ ᱨᱮ ᱚᱞ ᱠᱟᱜᱼᱟ ᱫᱷᱟᱨᱢᱟ ᱵᱟᱥᱠᱮ, ᱢᱤᱣᱡᱤᱠ ᱵᱟᱱᱴᱤ ᱮᱱᱰ ᱴᱤᱢ, ᱥᱤᱝᱜᱟᱨ ᱠᱟᱱᱟ ᱠᱤᱱ ᱜᱳᱯᱤᱱᱟᱛᱷ ᱮᱱᱰ ᱥᱤᱛᱟ, ᱟᱨ ᱱᱚᱣᱟ ᱵᱷᱤᱰᱤᱭᱳ ᱫᱚ ᱨᱮᱠᱚᱨᱰ ᱠᱟᱱᱟ, ᱨᱮᱠᱚᱨᱰᱮᱰ ᱮᱴ ᱵᱟᱱᱴᱤ ᱥᱴᱩᱰᱤᱭᱳ ᱨᱟᱸᱪᱤ, ᱡᱟᱦᱟᱸ ᱫᱚ ᱟᱯᱮ ᱯᱮ ᱵᱟᱲᱟᱭ ᱜᱮᱭᱟ ᱵᱟᱱᱴᱤ ᱥᱴᱩᱰᱤᱭᱳ ᱨᱟᱸᱪᱤ ᱨᱮ ᱢᱮᱱᱟᱜᱼᱟ᱾ ᱟᱨ ᱱᱚᱣᱟ ᱫᱤᱱ ᱟᱭᱢᱟ ᱜᱟᱱ ᱟᱵᱚ ᱦᱤᱴ ᱦᱤᱴ ᱥᱟᱱᱛᱷᱟᱞᱤ ᱵᱷᱤᱰᱤᱭᱳ ᱮᱢᱟᱵᱚᱱ ᱠᱟᱱᱟ᱾ ᱱᱚᱣᱟ ᱨᱮ ᱮᱠᱴᱟᱨ ᱠᱮ ᱨᱩᱯ ᱨᱮᱵᱚᱱ ᱧᱮᱞ ᱧᱟᱢ ᱠᱤᱱᱟ ᱞᱟᱠᱷᱟᱱ ᱥᱚᱨᱮᱱ ᱮᱱᱰ ᱯᱩᱥᱯᱟ, ᱟᱨ ᱮᱰᱤᱴ ᱮᱱᱰ ᱠᱟᱞᱟᱨ ᱜᱨᱟᱯᱷᱤᱠ ᱫᱚ ᱠᱟᱱᱟᱭ ᱜᱩᱨᱩ, ᱯᱳᱥᱴᱟᱨ ᱰᱤᱡᱟᱭᱤᱱ ᱠᱟᱜᱼᱟᱭ ᱥᱩᱵᱨᱟᱛ ᱠᱩᱢᱟᱨ, ᱟᱨ ᱯᱳᱥᱴ ᱯᱨᱚᱰᱟᱠᱥᱚᱱ ᱫᱚ BBM films ᱞᱮᱵ᱾ ᱟᱨ ᱠᱳᱨᱤᱭᱳᱜᱨᱟᱯᱷᱟᱨ ᱫᱚ ᱱᱚᱣᱟ ᱡᱟᱦᱟᱸ ᱡᱮᱥᱮ ᱰᱟᱱᱥ ᱡᱟᱦᱟᱸ ᱠᱚᱠᱚ ᱞᱟᱹᱭ ᱠᱚ ᱠᱟᱱᱟ, ᱩᱱᱤ ᱫᱚ ᱠᱟᱱᱟᱭ ᱥᱤᱵᱟᱱ ᱢᱟᱨᱟᱱᱰᱤ᱾ ᱛᱚ ᱱᱚᱣᱟ ᱵᱷᱤᱰᱤᱭᱳ ᱥᱚᱝ ᱠᱮ ᱵᱟᱨᱮ ᱛᱮ ᱡᱟᱦᱟᱸ ᱛᱤᱱᱟᱹᱜ ᱤᱱᱯᱷᱚᱨᱢᱮᱥᱚᱱ ᱛᱟᱦᱮᱸ ᱠᱟᱱᱟ, ᱟᱯᱮ ᱚᱞᱢᱳᱥᱴ ᱤᱧ ᱞᱟᱹᱭ ᱪᱩᱠᱟᱹᱣᱟᱫ ᱯᱮᱭᱟ᱾ ᱟᱨ ᱟᱜᱟᱨ ᱱᱚᱣᱟ ᱵᱷᱤᱰᱤᱭᱳ ᱟᱯᱮ ᱧᱮᱧᱮᱞ ᱥᱟᱱᱟᱭᱮᱫ ᱯᱮᱭᱟ, ᱛᱚ ᱭᱩᱴᱤᱭᱩᱵ ᱨᱮ ᱪᱟᱞᱟᱣ ᱠᱟᱛᱮ ᱯᱮ ᱥᱟᱨᱪ ᱫᱟᱲᱮᱭᱟᱜᱼᱟ JM unique creation, ᱟᱨ ᱚᱸᱰᱮ ᱜᱮᱯᱮ ᱧᱮᱞᱟ ᱱᱚᱣᱟ ᱨᱮᱱᱟᱜ ᱯᱨᱳᱢᱳ ᱵᱷᱤᱰᱤᱭᱳ ᱯᱮ ᱧᱮᱞ ᱧᱟᱢ ᱫᱟᱲᱮᱭᱟᱜᱼᱟ᱾ ᱤᱧ ᱫᱚ ᱯᱨᱳᱢᱳ ᱵᱷᱤᱰᱤᱭᱳ ᱵᱟᱹᱧ ᱩᱫᱩᱜ ᱫᱟᱲᱮᱭᱟᱯᱮᱭᱟ, ᱪᱮᱫᱟᱜ ᱥᱮ ᱠᱚᱯᱤᱨᱟᱭᱤᱴ ᱥᱴᱨᱟᱭᱤᱠ ᱤᱥᱩ ᱦᱮᱡ ᱫᱟᱲᱮᱭᱟᱜᱼᱟ᱾ ᱛᱚ ᱚᱱᱟ ᱣᱟᱡᱟ ᱛᱮ ᱚᱱᱞᱤ ᱤᱱᱯᱷᱚᱨᱢᱮᱥᱚᱱ ᱜᱤᱧ ᱞᱟᱹᱭ ᱟᱯᱮ ᱠᱟᱱᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ ᱛᱮ᱾